ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱰᱟᱭ ᱦᱚᱪᱚᱭᱮᱫ ᱵᱚᱱᱟ᱾ ᱤᱧ ᱜᱮ ᱢᱚᱫᱷᱩᱢᱤᱛᱟ᱾ ᱥᱟᱱᱟᱢ ᱠᱚᱜᱮ ᱵᱚᱱ ᱱᱟᱯᱟᱭ ᱵᱟᱲᱟ ᱜᱮᱭᱟ ᱡᱟᱹᱱᱤᱡ ᱠᱷᱟᱱ, ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱱᱤᱛᱟᱜ ᱠᱷᱚᱵᱚᱨ ᱨᱮᱱᱟᱜ ᱦᱮᱰᱞᱟᱭᱤᱱ ᱫᱚ ᱦᱩᱭᱩᱜ ᱠᱟᱱᱟ, ᱯᱚᱥᱪᱤᱢ ᱢᱮᱫᱽᱱᱤᱯᱩᱨ ᱦᱚᱱᱚᱛ ᱨᱮᱱᱟᱜ ᱪᱚᱱᱫᱨᱚᱠᱳᱱᱟ ᱨᱳᱰ ᱫᱚ ᱟᱹᱰᱤ ᱧᱩᱛᱩᱢᱟᱱᱟᱜ ᱴᱷᱟᱶ ᱠᱟᱱᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱜᱚᱲᱚ ᱥᱚᱯᱚᱦᱚᱫ ᱛᱮ ᱢᱚᱬᱮ ᱜᱚᱴᱟᱝ ᱢᱩᱞᱩᱠ ᱟᱛᱮ ᱯᱚᱥᱪᱤᱢ ᱢᱮᱫᱽᱱᱤᱯᱩᱨ ᱦᱚᱱᱚᱛ ᱪᱚᱱᱫᱨᱚᱠᱳᱱᱟ ᱨᱳᱰ ᱠᱚᱰᱚᱢᱰᱤᱦᱟ ᱨᱮᱞ ᱜᱮᱴ ᱥᱩᱨ ᱨᱮ ᱯᱩᱭᱞᱩ ᱥᱮᱨᱢᱟ ᱯᱩᱭᱞᱩ ᱢᱟᱦᱟ ᱥᱮ 13 ᱢᱮ 2022 ᱦᱤᱞᱳᱜ ᱩᱢ ᱢᱟᱦᱟ ᱨᱮ ᱵᱩᱜᱽᱲᱤ ᱫᱤᱥᱚᱢ ᱥᱟᱹᱜᱩᱱ ᱢᱟᱜ ᱢᱚᱬᱮ ᱥᱮᱴᱮᱨ ᱞᱮᱱᱟ ᱥᱟᱨ ᱥᱟᱹᱜᱩᱱ ᱴᱤᱵᱷᱤ ᱪᱮᱱᱮᱞ ᱨᱮᱱᱟᱜ ᱠᱮᱢᱮᱨᱟ᱾ ᱵᱚᱸᱜᱟ ᱵᱩᱨᱩ ᱥᱮᱵᱟ ᱥᱮᱨᱣᱟ ᱟᱨ ᱫᱤᱥᱚᱢ ᱢᱟᱜ ᱢᱚᱬᱮ ᱛᱟᱞᱟᱛᱮ ᱫᱤᱥᱚᱢ ᱦᱚᱲ ᱡᱩᱢᱤᱫ ᱠᱚ ᱨᱮᱱᱟᱜ ᱢᱟᱨᱟᱝ ᱠᱟᱹᱢᱤᱦᱚᱨᱟ ᱞᱮᱥᱟᱲᱦᱮᱫ ᱛᱮ ᱵᱩᱜᱽᱲᱤ ᱫᱤᱥᱚᱢ ᱥᱟᱹᱜᱩᱱ ᱢᱟᱜ ᱢᱚᱬᱮ ᱨᱮᱱᱟᱜ ᱡᱟᱦᱮᱨ ᱜᱟᱲ ᱨᱮ ᱥᱟᱡᱟᱣ ᱥᱟᱯᱲᱟᱣ ᱪᱮᱫ ᱞᱮᱠᱟ ᱪᱟᱞᱟᱜ ᱠᱟᱱᱟ, ᱚᱱᱟ ᱵᱚᱱ ᱧᱮᱞ ᱞᱮᱜᱮ᱾ ᱟᱨ ᱵᱩᱜᱽᱲᱤ ᱫᱤᱥᱚᱢ ᱥᱟᱹᱜᱩᱱᱚᱜ ᱢᱟᱜ ᱢᱚᱬᱮ ᱥᱟᱛᱟᱢ ᱤᱫᱤ ᱠᱟᱛᱮ ᱚᱠᱚᱭ ᱠᱚ ᱪᱮᱫ ᱠᱚᱠᱚ ᱢᱮᱱ ᱠᱮᱜᱼᱟ ᱩᱢ ᱢᱟᱦᱟ ᱨᱮ, ᱚᱱᱟ ᱦᱚᱸᱵᱚᱱ ᱟᱸᱡᱚᱢ ᱞᱮᱜᱮ᱾ ᱯᱚᱥᱪᱤᱢ ᱢᱮᱫᱽᱱᱤᱯᱩᱨ ᱡᱮᱞᱟ ᱨᱮᱱᱟᱜ ᱪᱚᱱᱫᱨᱚᱠᱳᱱᱟ ᱨᱳᱰ ᱠᱷᱚᱱ ᱥᱟᱹᱜᱩᱱ ᱠᱷᱚᱵᱚᱨ ᱨᱮ ᱥᱩᱨᱮᱱᱫᱨᱚᱱᱟᱛᱷ ᱦᱮᱢᱵᱨᱚᱢ ᱥᱟᱶᱨᱮ ᱠᱮᱢᱮᱨᱟ ᱯᱟᱹᱨᱩᱠᱷᱤᱭᱟᱹ ᱯᱨᱚᱥᱮᱱᱡᱤᱛ ᱢᱩᱨᱢᱩ᱾ ᱛᱮᱦᱮᱧ ᱫᱚ ᱥᱮᱴᱮᱨ ᱦᱩᱭ ᱠᱟᱱᱟ ᱯᱚᱥᱪᱤᱢ ᱢᱮᱫᱽᱱᱤᱯᱩᱨ ᱡᱮᱞᱟ ᱨᱮᱱᱟᱜ ᱪᱚᱱᱫᱨᱚᱠᱳᱱᱟ ᱨᱳᱰ ᱨᱮ, ᱡᱟᱦᱟᱸ ᱪᱚᱱᱫᱨᱚᱠᱳᱱᱟ ᱨᱳᱰ ᱨᱮ ᱛᱮᱦᱮᱧ ᱫᱚ ᱵᱩᱜᱽᱲᱤ ᱫᱤᱥᱚᱢ ᱥᱟᱹᱜᱩᱱ ᱢᱟᱜ ᱢᱚᱬᱮ ᱨᱮᱱᱟᱜ ᱯᱩᱭᱞᱩ ᱢᱟᱦᱟ ᱥᱮ ᱩᱢ ᱢᱟᱦᱟ ᱠᱟᱱᱟ ᱟᱨ ᱜᱟᱯᱟ ᱫᱚ ᱥᱟᱹᱨᱫᱤ ᱢᱟᱦᱟ ᱠᱟᱱᱟ᱾ ᱚᱱᱟ ᱞᱮᱠᱟᱛᱮ ᱱᱚᱣᱟ ᱡᱟᱦᱮᱨ ᱜᱟᱲ ᱨᱮ ᱥᱟᱡᱟᱣ ᱥᱟᱯᱲᱟᱣ ᱪᱟᱞᱟᱜ ᱠᱟᱱᱟ᱾ ᱱᱩᱠᱩ ᱠᱟᱹᱢᱤᱭᱟᱹ ᱠᱚᱲᱟ ᱠᱚᱯᱮ ᱧᱮᱞᱮᱫ ᱠᱚ ᱛᱟᱵᱚᱱᱟ, ᱫᱷᱟᱨᱮ ᱫᱷᱟᱨᱮ ᱛᱮ ᱠᱷᱩᱱᱴᱤ ᱠᱚᱠᱚ ᱵᱤᱫ ᱮᱫᱟ, ᱛᱟᱨᱯᱚᱨᱮ ᱪᱤᱨ ᱠᱚᱠᱚ ᱦᱤᱯᱤᱲ ᱮᱫᱟ᱾ ᱟᱨ ᱱᱚᱣᱟ ᱫᱷᱟᱨᱮ ᱱᱚᱜᱼᱚᱭ ᱪᱷᱟᱢᱰᱟ ᱧᱮᱞᱚᱜ ᱠᱟᱱᱟ, ᱱᱚᱣᱟ ᱪᱷᱟᱢᱰᱟ ᱨᱮ ᱱᱩᱠᱩ ᱜᱚᱢᱠᱮ ᱠᱚ ᱵᱟᱵᱮᱨ ᱠᱚᱠᱚ ᱩᱧ ᱮᱫᱟ᱾ ᱚᱱᱟ ᱠᱚᱨᱮ ᱥᱟᱡᱟᱣ ᱥᱟᱯᱲᱟᱣ ᱪᱷᱟᱢᱰᱟ ᱪᱟᱞᱟᱜ ᱠᱟᱱᱟ, ᱚᱱᱠᱟ ᱠᱚᱨᱮ ᱠᱟᱹᱢᱤ ᱠᱟᱱᱟ ᱠᱚ ᱜᱚᱢᱠᱮ ᱠᱚ, ᱚᱱᱟ ᱯᱮ ᱧᱮᱞᱮᱫ ᱛᱟᱵᱚᱱᱟ᱾ ᱛᱮᱦᱮᱧ ᱫᱚ ᱦᱟᱸᱜ ᱱᱚᱣᱟ ᱵᱩᱜᱽᱲᱤ ᱫᱤᱥᱚᱢ ᱨᱮᱱᱟᱜ ᱥᱟᱹᱜᱩᱱ ᱢᱟᱜ ᱢᱚᱬᱮ ᱨᱮᱱᱟᱜ ᱯᱩᱭᱞᱩ ᱢᱟᱦᱟ ᱥᱮ ᱩᱢ ᱢᱟᱦᱟ ᱠᱟᱱᱟ, ᱟᱨ ᱜᱟᱯᱟ ᱫᱚ ᱦᱟᱸᱜ ᱥᱟᱹᱨᱫᱤ ᱢᱟᱦᱟ ᱠᱟᱱᱟ᱾ ᱦᱮᱸ, ᱜᱟᱯᱟ ᱱᱤᱭᱟᱹ ᱚᱠᱛᱚ ᱛᱮᱫᱚ ᱱᱚᱰᱮ ᱫᱚ ᱦᱟᱸᱜ ᱦᱚᱲ ᱫᱚ ᱦᱟᱸᱜ ᱵᱩᱨᱩᱫ ᱵᱩᱨᱩᱫ ᱠᱚ ᱡᱟᱣᱨᱟᱜᱼᱟ᱾ ᱱᱩᱠᱩ ᱚᱱᱟ ᱫᱷᱟᱨᱮ ᱯᱮ ᱧᱮᱞᱮᱫ ᱠᱚᱣᱟ, ᱩᱱᱠᱩ ᱜᱚᱢᱠᱮ ᱠᱚ ᱠᱟᱹᱢᱤ ᱠᱟᱱ ᱛᱟᱵᱚᱱᱟ ᱠᱚ᱾ ᱱᱚᱣᱟ ᱢᱟᱜ ᱢᱚᱬᱮ ᱨᱮᱱᱟᱜ ᱛᱮᱦᱮᱧ ᱫᱚ ᱯᱩᱭᱞᱩ ᱢᱟᱦᱟ ᱠᱟᱱᱟ᱾ ᱯᱩᱭᱞᱩ ᱥᱮᱨᱢᱟ, ᱯᱩᱭᱞᱩ ᱢᱟᱜ ᱢᱚᱬᱮ, ᱥᱟᱹᱜᱩᱱ ᱢᱟᱜ ᱢᱚᱬᱮ, ᱵᱩᱜᱽᱲᱤ ᱫᱤᱥᱚᱢ ᱨᱮᱱᱟᱜ ᱢᱟᱜ ᱢᱚᱬᱮ, ᱚᱱᱟ ᱯᱮ ᱧᱮᱞ ᱧᱟᱢᱮᱫ ᱛᱟᱵᱚᱱᱟ᱾ ᱦᱮᱸ, ᱥᱟᱨ ᱥᱟᱹᱜᱩᱱ ᱴᱤᱵᱷᱤ ᱪᱮᱱᱮᱞ ᱯᱟᱦᱴᱟ ᱠᱷᱚᱱ ᱟᱯᱮ ᱞᱮ ᱩᱫᱩᱜ ᱟᱞᱮ ᱯᱮ ᱠᱟᱱᱟ᱾ ᱜᱟᱯᱟ ᱫᱚ ᱦᱟᱸᱜ ᱱᱚᱰᱮ ᱥᱟᱹᱜᱩᱱ ᱢᱟᱜ ᱢᱚᱬᱮ ᱨᱮᱱᱟᱜ ᱥᱟᱹᱨᱫᱤ ᱢᱟᱦᱟ ᱠᱟᱱᱟ᱾ ᱵᱩᱜᱽᱲᱤ ᱫᱤᱥᱚᱢ ᱥᱟᱹᱜᱩᱱ ᱢᱟᱜ ᱢᱚᱬᱮ ᱨᱮᱱᱟᱜ ᱯᱩᱭᱞᱩ ᱢᱟᱦᱟ ᱥᱮ ᱩᱢ ᱢᱟᱦᱟ ᱠᱟᱱᱟ᱾ ᱟᱨ ᱩᱢ ᱢᱟᱦᱟ ᱨᱮ ᱱᱚᱜᱼᱚᱭ ᱱᱚᱰᱮ ᱱᱩᱭ ᱱᱟᱭᱠᱮ ᱵᱚᱱ ᱧᱮᱞ ᱠᱟᱱᱟ, ᱱᱤᱭᱟᱢ ᱫᱷᱚᱨᱚᱢ ᱠᱟᱛᱮ ᱱᱩᱭ ᱱᱚᱰᱮ ᱫᱩᱲᱩᱵ ᱠᱟᱱᱟᱭ᱾ ᱱᱩᱭ ᱠᱟᱹᱴᱤᱡ ᱵᱚᱱ ᱠᱩᱞᱤᱭᱮᱭᱟ᱾ ᱟᱪᱪᱷᱟ ᱜᱚᱢᱠᱮ, ᱜᱟᱯᱟ ᱫᱚ ᱥᱮ ᱱᱚᱰᱮ ᱫᱚ ᱛᱮᱦᱮᱧ ᱫᱚ ᱪᱮᱫ ᱦᱩᱭᱩᱜ ᱠᱟᱱᱟ? ᱛᱮᱦᱮᱧ ᱫᱚ ᱩᱢ ᱢᱟᱦᱟ ᱠᱟᱱᱟ᱾ ᱱᱚᱣᱟ ᱵᱩᱜᱽᱲᱤ ᱫᱤᱥᱚᱢ ᱯᱩᱭᱞᱩ ᱥᱮᱨᱢᱟ ᱢᱟᱜ ᱢᱚᱬᱮ ᱨᱮᱱᱟᱜ ᱛᱮᱦᱮᱧ ᱫᱚ ᱩᱢ ᱢᱟᱦᱟ ᱠᱟᱱᱟ᱾ ᱟᱫᱚ ᱩᱢ ᱢᱟᱦᱟ ᱨᱮᱱᱟᱜ ᱠᱟᱹᱢᱤ ᱦᱚᱨᱟ ᱠᱚ ᱛᱮᱦᱮᱧ ᱥᱟᱢᱴᱟᱣ ᱦᱩᱭᱩᱜ ᱠᱟᱱᱟ᱾ ᱟᱪᱪᱷᱟ᱾ ᱟᱫᱚ ᱱᱟᱜ ᱠᱷᱟᱱ ᱜᱟᱯᱟ ᱛᱚ ᱮᱠᱷᱚᱱ ᱥᱟᱹᱨᱫᱤ ᱢᱟᱦᱟ ᱛᱟᱵᱚᱱ᱾ ᱟᱫᱚ ᱱᱟᱜ ᱠᱷᱟᱱ ᱛᱮᱦᱮᱧᱟᱜ ᱠᱟᱹᱢᱤ ᱦᱚᱨᱟ ᱤᱫᱤ ᱠᱟᱛᱮ ᱜᱮ ᱟᱞᱮ ᱫᱚ ᱥᱟᱹᱛ ᱥᱟᱯᱲᱟᱣ ᱨᱮᱞᱮ ᱡᱮ ᱫᱚᱯᱷᱟ ᱫᱚᱯᱷᱟ ᱠᱟᱹᱢᱤ ᱠᱚᱞᱮ ᱥᱟᱹᱛ ᱥᱟᱯᱲᱟᱣ ᱮᱫᱟ ᱟᱨᱠᱤ᱾ ᱟᱪᱪᱷᱟ, ᱛᱟᱦᱚᱞᱮ ᱟᱢ ᱫᱚ ᱦᱟᱸᱜ ᱱᱟᱭᱠᱮ ᱠᱟᱱ ᱛᱟᱢᱟ, ᱟᱢᱮᱢ ᱵᱚᱸᱜᱟᱭᱟ? ᱤᱧ ᱫᱚ ᱱᱟᱭᱠᱮ᱾ ᱪᱮᱫ ᱧᱩᱛᱩᱢ ᱛᱟᱢ? ᱤᱧᱟᱹᱜ ᱧᱩᱛᱩᱢ ᱫᱚ ᱨᱚᱜᱷᱩᱱᱟᱛᱷ ᱢᱟᱱᱰᱤ᱾ ᱚᱲᱟᱜ ᱫᱚ ᱚᱠᱟ ᱨᱮ ᱛᱟᱢ? ᱚᱲᱟᱜ ᱛᱤᱞᱠᱟᱹᱰᱤ᱾ ᱢᱟᱜ ᱢᱚᱬᱮ ᱨᱮᱱᱟᱜ ᱮᱛᱚᱦᱚᱵ ᱢᱟᱦᱟ ᱥᱮ ᱩᱢ ᱢᱟᱦᱟ ᱠᱟᱱᱟ᱾ ᱚᱱᱟ ᱞᱮᱠᱟᱛᱮ ᱱᱚᱜᱼᱚᱭ ᱢᱤᱫ ᱜᱚᱢᱠᱮ ᱱᱟᱦᱟᱜ ᱱᱚᱰᱮ ᱵᱚᱱ ᱧᱮᱞᱮ ᱠᱟᱱᱟ, ᱱᱚᱣᱟ ᱪᱷᱟᱢᱰᱟ ᱞᱟᱛᱟᱨ ᱨᱮ ᱱᱚᱜᱼᱚᱭ ᱵᱩᱥᱩᱵ ᱵᱟᱵᱮᱨ ᱩᱧ ᱮᱫᱟ᱾ ᱱᱩᱭ ᱜᱚᱢᱠᱮ ᱵᱚᱱ ᱠᱩᱞᱤᱭᱮᱭᱟ, ᱜᱚᱢᱠᱮ, ᱱᱚᱣᱟ ᱵᱩᱥᱩᱵ ᱵᱟᱵᱮᱨᱮᱢ ᱩᱧ ᱮᱫᱟ ᱪᱮᱫᱟᱜ? ᱱᱚᱣᱟ ᱫᱚ ᱚᱱᱮ ᱛᱮᱦᱮᱧ ᱫᱚ ᱵᱩᱜᱽᱲᱤ ᱫᱤᱥᱚᱢ ᱥᱟᱹᱜᱩᱱ ᱢᱟᱜ ᱢᱚᱬᱮ ᱡᱟᱦᱟᱸ ᱦᱩᱭᱩᱜ ᱠᱟᱱᱟ, ᱚᱱᱟ ᱫᱚ ᱢᱟᱱᱮ ᱡᱟᱦᱟᱸ ᱢᱟᱨᱟᱝ ᱵᱩᱨᱩ ᱡᱟᱦᱮᱨ ᱟᱭᱳ, ᱚᱱᱟ ᱫᱷᱟᱨᱮ ᱛᱮ ᱯᱩᱱ ᱫᱷᱟᱨᱮ ᱞᱮ ᱜᱷᱮᱨᱟᱭᱟ᱾ ᱟᱪᱪᱷᱟ᱾ ᱚᱱᱟ ᱜᱷᱮᱨᱟ ᱛᱟᱞᱟᱛᱮ ᱜᱟᱯᱟ ᱫᱚ ᱥᱟᱹᱨᱫᱤ ᱢᱟᱦᱟ, ᱟᱪᱪᱷᱟ᱾ ᱛᱮᱦᱮᱧ ᱫᱚ ᱩᱢ ᱢᱟᱦᱟ᱾ ᱛᱮᱦᱮᱧ ᱩᱢ ᱢᱟᱦᱟ ᱨᱮ ᱚᱱᱟ ᱫᱚ ᱠᱟᱹᱢᱤ ᱨᱮ ᱞᱟᱜᱟᱜᱼᱟ᱾ ᱟᱵᱚ ᱫᱚ ᱚᱱᱟ ᱫᱚ ᱡᱟᱦᱟᱸ ᱫᱚ ᱥᱟᱹᱜᱩᱱ ᱢᱟᱦᱟ ᱠᱚ ᱞᱟᱹᱭ ᱦᱚᱪᱚ ᱟᱠᱟᱫ, ᱚᱱᱟ ᱥᱟᱹᱜᱩᱱ ᱠᱟᱹᱢᱤ ᱨᱮ ᱱᱚᱣᱟ ᱩᱞ ᱰᱷᱟᱹᱣᱨᱟᱹᱜ ᱟᱛᱮᱫ ᱡᱟᱦᱟᱸ ᱵᱩᱥᱩᱵ ᱠᱚ ᱩᱧ ᱮᱫᱟ, ᱚᱱᱟ ᱫᱚ ᱠᱟᱹᱢᱤ ᱨᱮ ᱞᱟᱜᱟᱜ ᱠᱷᱟᱹᱛᱤᱨ ᱛᱮᱦᱮᱧ ᱫᱚ ᱱᱚᱣᱟ ᱫᱚ ᱞᱮ ᱩᱧ ᱮᱫᱟ᱾ ᱟᱪᱪᱷᱟ, ᱛᱮᱦᱮᱧᱟᱜ ᱠᱟᱹᱢᱤ ᱦᱚᱨᱟ ᱪᱮᱫ ᱠᱚ ᱢᱮᱱᱟᱜ ᱛᱟᱯᱮᱭᱟ? ᱛᱮᱦᱮᱧᱟᱜ ᱠᱟᱹᱢᱤ ᱦᱚᱨᱟ ᱫᱚ ᱛᱮᱦᱮᱧ ᱩᱢ ᱢᱟᱦᱟ᱾ ᱟᱪᱪᱷᱟ᱾ ᱛᱮᱦᱮᱧ ᱫᱚ ᱱᱟᱜ ᱠᱷᱟᱱ 6ᱴᱟ ᱠᱷᱚᱱᱟᱜ ᱚᱱᱟ ᱫᱷᱟᱨᱮ ᱯᱟᱥ ᱨᱮᱱ ᱡᱟᱦᱟᱸ ᱴᱚᱞᱟ ᱤᱭᱟᱹ ᱠᱚ ᱦᱤᱡᱩᱜ ᱠᱟᱱ, ᱱᱚᱣᱟ ᱢᱚᱬᱮ ᱜᱚᱴᱟᱝ ᱢᱩᱞᱩᱠ ᱠᱷᱚᱱᱟᱜ ᱡᱟᱦᱟᱸ ᱥᱟᱯᱲᱟᱣ ᱟᱠᱟᱱ ᱴᱟᱢᱟᱠ ᱛᱩᱢᱫᱟᱜ ᱦᱤᱡᱩᱜᱼᱟ, ᱮᱱᱮᱡ ᱠᱚᱠᱚ ᱦᱤᱡᱩᱜᱼᱟ, ᱚᱱᱟ ᱥᱟᱶᱛᱮ ᱵᱟᱭᱨᱮ ᱠᱷᱚᱱᱟᱜ ᱦᱚᱸᱠᱚ ᱦᱤᱡᱩᱜᱼᱟ᱾ ᱛᱮᱦᱮᱧ ᱫᱚ ᱩᱢ ᱢᱟᱦᱟ ᱢᱟᱱᱮ ᱵᱚᱸᱜᱟ ᱵᱩᱨᱩ ᱪᱮᱫ ᱞᱮᱠᱟ ᱵᱷᱟᱵᱽᱛᱮ ᱫᱟᱲᱮ ᱞᱮ ᱦᱟᱛᱟᱣ ᱟᱠᱟᱫ ᱠᱚᱣᱟ, ᱩᱱᱠᱩ ᱥᱚᱴᱷᱤᱠ ᱴᱷᱤᱠ ᱢᱮᱱᱟᱜ ᱠᱚᱣᱟ ᱥᱮ ᱵᱟᱝ, ᱵᱚᱸᱜᱟ ᱵᱩᱨᱩ ᱠᱚ ᱵᱟᱪᱷᱟᱣ ᱠᱚ ᱛᱟᱞᱮᱭᱟ᱾ ᱛᱟᱨᱯᱚᱨᱮ ᱱᱮᱥ ᱫᱚ ᱯᱨᱚᱛᱷᱚᱢ ᱥᱮ ᱯᱳᱭᱞᱳ ᱥᱮᱨᱢᱟ ᱛᱚ, ᱱᱟᱣᱟ ᱱᱟᱣᱟ ᱡᱤᱱᱤᱥ ᱞᱮ ᱦᱟᱛᱟᱣ ᱠᱟᱜ, ᱚᱱᱟ ᱠᱚ ᱧᱮᱞ ᱜᱚᱴᱟᱭᱟ᱾ ᱛᱟᱨᱯᱚᱨᱮ ᱚᱱᱟ ᱯᱚᱨᱮ ᱟᱫᱚ ᱱᱟᱜ ᱠᱷᱟᱱ ᱤᱭᱟᱹ ᱮᱱᱮᱡ ᱦᱩᱭᱩᱜᱼᱟ᱾ ᱜᱟᱯᱟ ᱫᱚ ᱪᱮᱫ ᱠᱚ ᱦᱩᱭᱩᱜᱼᱟ? ᱜᱟᱯᱟ ᱢᱟ ᱥᱟᱹᱨᱫᱤ ᱢᱟᱦᱟ ᱠᱟᱱᱟ, ᱜᱟᱯᱟ ᱪᱮᱫ ᱠᱚ ᱦᱩᱭᱩᱜᱼᱟ? ᱜᱟᱯᱟ ᱫᱚ ᱮᱱᱮᱡ ᱥᱮᱨᱮᱧ ᱦᱩᱭᱩᱜᱼᱟ᱾ ᱵᱚᱸᱜᱟ ᱵᱩᱨᱩ? ᱵᱚᱸᱜᱟ ᱵᱩᱨᱩ ᱦᱩᱭ ᱯᱚᱨᱮ, ᱵᱚᱸᱜᱟ ᱵᱩᱨᱩ ᱦᱩᱭᱩᱜᱼᱟ ᱯᱨᱚᱛᱷᱚᱢ ᱨᱮ᱾ ᱦᱮᱸ᱾ ᱯᱨᱚᱛᱷᱚᱢ ᱞᱮ ᱛᱩᱯᱩ ᱦᱤᱡᱩᱜᱼᱟ᱾ ᱦᱮᱸ᱾ ᱯᱩᱠᱷᱨᱤ ᱠᱷᱚᱱ ᱛᱩᱯᱩ ᱦᱮᱡ ᱠᱟᱛᱮᱫ ᱵᱚᱸᱜᱟ ᱵᱩᱨᱩ ᱦᱩᱭᱩᱜᱼᱟ᱾ ᱢᱟᱨᱟᱝ ᱵᱩᱨᱩ, ᱡᱟᱦᱮᱨ ᱟᱭᱳ, ᱡᱟᱦᱟᱸ ᱢᱚᱬᱮ ᱠᱚ ᱛᱩᱨᱩᱭ ᱠᱚ ᱧᱩᱛᱩᱢ ᱛᱮ ᱡᱟᱦᱟᱸ ᱫᱟᱲᱮ ᱠᱚᱞᱮ ᱦᱟᱛᱟᱣ ᱟᱠᱟᱫ ᱠᱚ, ᱚᱱᱟ ᱠᱚ ᱠᱟᱹᱢᱤ ᱦᱚᱨᱟ ᱞᱟᱦᱟᱜᱼᱟ᱾ ᱚᱱᱟ ᱯᱚᱨᱮ ᱮᱱᱮᱡ ᱥᱮᱨᱮᱧ ᱦᱩᱭᱩᱜᱼᱟ, ᱡᱟᱦᱟᱸ ᱫᱚ ᱥᱟᱹᱨᱫᱤ ᱢᱟᱦᱟ ᱨᱮᱱᱟᱜ ᱡᱟᱦᱟᱸ ᱤᱭᱟᱹ ᱠᱚ ᱢᱮᱱᱟᱜᱼᱟ, ᱚᱱᱟ ᱠᱚᱞᱮ ᱠᱟᱹᱢᱤ ᱟᱪᱪᱷᱟ, ᱵᱤᱥᱮᱥ ᱯᱮᱲᱟ ᱞᱮᱠᱟᱛᱮ ᱡᱟᱦᱟᱸᱭ ᱠᱚᱯᱮ ᱟᱹᱜᱩᱭᱮᱫ ᱠᱚᱣᱟ ᱥᱮ ᱪᱮᱫ ᱞᱮᱠᱟ? ᱦᱮᱸ, ᱢᱮᱱᱟᱜ ᱠᱚᱣᱟ᱾ ᱚᱠᱚᱭ ᱠᱚ ᱢᱮᱱᱟᱜ ᱠᱚᱣᱟ? ᱵᱤᱥᱮᱥ ᱯᱮᱲᱟ ᱞᱮᱠᱟᱛᱮ ᱮᱠᱷᱚᱱ ᱵᱤᱨ ᱵᱟᱦᱟ ᱵᱤᱱᱛᱤ ᱜᱩᱨᱩ ᱫᱚ ᱞᱚᱵᱟ ᱢᱩᱨᱢᱩ ᱢᱮᱱᱟᱭᱟ, ᱦᱮᱸ᱾ ᱥᱤᱞᱫᱟᱹ᱾ ᱦᱮᱸ᱾ ᱟᱨ ᱱᱚᱝᱠᱟ ᱤᱭᱟᱹ ᱞᱮᱠᱟ ᱛᱮᱫᱚ ᱡᱟᱦᱟᱸ ᱤᱭᱟᱹ ᱞᱮᱠᱟᱛᱮ ᱵᱤᱨ ᱵᱟᱦᱟ ᱢᱮᱱᱟᱭᱟ᱾ ᱦᱮᱸ᱾ ᱟᱨᱦᱚᱸ ᱢᱮᱱᱟᱜ ᱠᱚᱣᱟ ᱞᱳᱠᱟᱞ᱾ ᱱᱚᱝᱠᱟ ᱞᱮ ᱟᱸᱡᱚᱢ ᱮᱫᱟ ᱪᱮᱛᱟ ᱱᱚᱰᱮ ᱞᱚᱠᱠᱷᱚᱱ ᱢᱩᱨᱢᱩ, ᱞᱚᱠᱠᱷᱚᱱ ᱥᱚᱨᱮᱱ, ᱛᱟᱨᱯᱚᱨᱮ ᱥᱤᱝᱨᱟᱹᱭ ᱥᱚᱨᱮᱱ, ᱱᱩᱠᱩ ᱦᱚᱸᱠᱚ ᱥᱮᱴᱮᱨᱚᱜᱼᱟ ᱪᱮᱫ ᱞᱮᱠᱟ? ᱦᱮᱸ, ᱱᱩᱠᱩ ᱦᱚᱸᱠᱚ ᱦᱤᱡᱩᱜᱼᱟ᱾ ᱚᱠᱚᱭ ᱠᱚ ᱦᱤᱡᱩᱜᱼᱟ? ᱞᱚᱠᱠᱷᱚᱱ ᱢᱩᱨᱢᱩ, ᱞᱚᱠᱠᱷᱚᱱ ᱥᱚᱨᱮᱱ, ᱦᱮᱸ᱾ ᱛᱟᱨᱯᱚᱨᱮ ᱰᱤᱜᱽᱨᱤ, ᱦᱮᱸ᱾ ᱛᱟᱨᱯᱚᱨᱮ ᱢᱚᱝᱜᱚᱞ ᱦᱟᱸᱥᱫᱟ, ᱥᱤᱛᱟᱹ ᱥᱚᱨᱮᱱ, ᱩᱱᱠᱩ ᱨᱮᱱ ᱥᱟᱯᱟᱵ ᱛᱤᱭᱳ ᱠᱚᱠᱚ ᱦᱤᱡᱩᱜᱼᱟ᱾ ᱟᱪᱪᱷᱟ, ᱧᱤᱫᱟᱹ ᱵᱮᱲᱟ ᱡᱟᱦᱟᱱᱟᱜ ᱚᱨᱠᱮᱥᱴᱟᱨ ᱠᱚ ᱢᱮᱱᱟᱜᱼᱟ ᱥᱮ ᱪᱮᱫ? ᱵᱟᱝ, ᱚᱨᱠᱮᱥᱴᱟᱨ ᱫᱚ ᱵᱟᱝ, ᱱᱩᱠᱩ ᱫᱚ ᱵᱟᱦᱟ ᱟᱛᱟᱝ ᱞᱮᱠᱟ ᱛᱮᱠᱚ ᱦᱤᱡᱩᱜᱼᱟ᱾ ᱟᱪᱪᱷᱟ᱾ ᱜᱚᱢᱠᱮ, ᱟᱢᱟᱜ ᱧᱩᱛᱩᱢ ᱫᱚ? ᱤᱧᱟᱹᱜ ᱧᱩᱛᱩᱢ ᱫᱚ ᱵᱤᱢᱚᱞ ᱥᱚᱨᱮᱱ, ᱱᱚᱛᱩᱱ ᱰᱟᱸᱜᱟ᱾ ᱱᱚᱰᱮ ᱢᱤᱫ ᱜᱚᱢᱠᱮ ᱵᱚᱱ ᱧᱟᱢ ᱠᱟᱫᱮᱭᱟ᱾ ᱱᱩᱭ ᱜᱚᱢᱠᱮ ᱯᱳᱭᱞᱳ ᱛᱮᱢ ᱠᱩᱞᱤᱭᱟ, ᱟᱪᱪᱷᱟ ᱜᱚᱢᱠᱮ, ᱱᱚᱰᱮ ᱪᱮᱫ ᱦᱩᱭᱩᱜ ᱞᱟᱹᱜᱤᱫ? ᱱᱚᱜᱼᱚᱭ ᱡᱮ ᱪᱤᱨ ᱠᱚᱯᱮ ᱵᱤᱫ ᱮᱫᱟ, ᱪᱷᱟᱢᱰᱟ ᱠᱚᱯᱮ ᱫᱟᱞᱚᱵ ᱠᱟᱫᱟ, ᱪᱮᱫ ᱦᱩᱭᱩᱜ ᱞᱟᱹᱜᱤᱫ? ᱟᱫᱚ ᱱᱚᱰᱮ ᱫᱚ ᱟᱞᱮ ᱱᱚᱣᱟ ᱵᱩᱜᱽᱲᱤ ᱢᱩᱞᱩᱠ ᱡᱟᱦᱟᱸ ᱢᱮᱱᱟᱜ ᱛᱟᱞᱮᱭᱟ, ᱯᱮᱭᱟ ᱢᱩᱞᱩᱠ, ᱥᱟᱶᱛᱮ ᱵᱷᱚᱸᱡᱽ ᱢᱩᱞᱩᱠ, ᱱᱚᱰᱮ ᱥᱟᱞᱵᱚᱱᱤ, ᱠᱮᱥᱯᱩᱨ ᱟᱨ ᱱᱚᱰᱮ ᱪᱚᱱᱫᱨᱚᱠᱳᱱᱟ 1, ᱥᱟᱱᱟᱢ ᱢᱩᱞᱩᱠ ᱛᱮ ᱨᱚᱯᱚᱲ ᱜᱚᱴᱟ ᱠᱟᱛᱮ ᱟᱞᱮ ᱱᱚᱣᱟ ᱞᱮ ᱥᱤᱫᱽᱫᱷᱟᱱᱛᱚ ᱠᱟᱫᱟ, ᱱᱚᱣᱟ ᱫᱚ ᱢᱤᱫᱴᱟᱝ ᱫᱤᱥᱚᱢ ᱦᱚᱲ ᱱᱚᱰᱮ ᱵᱚᱱ ᱡᱟᱣᱨᱟ ᱡᱩᱢᱤᱫ ᱠᱚᱣᱟ, ᱚᱱᱟᱛᱮ ᱞᱮ ᱧᱩᱛᱩᱢ ᱠᱟᱫᱟ ᱱᱚᱰᱮ ᱫᱚ ᱵᱩᱜᱽᱲᱤ ᱫᱤᱥᱚᱢ ᱢᱟᱜ ᱢᱚᱬᱮ, ᱥᱟᱹᱜᱩᱱ ᱢᱟᱜ ᱢᱚᱬᱮ᱾ ᱟᱪᱪᱷᱟ, ᱱᱚᱜᱼᱚ ᱱᱚᱣᱟ ᱥᱟᱹᱜᱩᱱ ᱢᱟᱜ ᱢᱚᱬᱮ ᱦᱩᱭᱩᱜ ᱠᱟᱱᱟ, ᱱᱚᱣᱟ ᱚᱠᱟ ᱴᱷᱟᱶ ᱠᱟᱱᱟ? ᱱᱚᱣᱟ ᱠᱟᱹᱴᱤᱡ ᱞᱳᱠᱮᱥᱚᱱ ᱠᱟᱹᱴᱤᱡ ᱞᱟᱹᱭ ᱱᱚᱣᱟ ᱫᱚ ᱦᱩᱭᱩᱜ ᱠᱟᱱᱟ ᱪᱚᱱᱫᱨᱚᱠᱳᱱᱟ ᱨᱳᱰ, ᱦᱮᱸ᱾ ᱠᱚᱫᱚᱢᱰᱤᱭᱟᱹ ᱨᱮᱞ ᱜᱮᱴ ᱡᱟᱯᱟᱜ᱾ ᱟᱪᱪᱷᱟ᱾ ᱟᱪᱪᱷᱟ, ᱱᱚᱜᱼᱚᱭ ᱡᱮ ᱦᱟᱸᱜ ᱱᱚᱰᱮ ᱥᱟᱹᱜᱩᱱ ᱢᱟᱜ ᱢᱚᱬᱮ ᱦᱩᱭᱩᱜ ᱞᱟᱹᱜᱤᱫ, ᱱᱚᱣᱟ ᱛᱮᱦᱮᱧ ᱫᱚ ᱪᱮᱫ ᱛᱮᱦᱮᱧ ᱫᱚ ᱩᱢ ᱢᱟᱦᱟ ᱠᱟᱱᱟ᱾ ᱟᱪᱪᱷᱟ, ᱜᱟᱯᱟ ᱫᱚ? ᱜᱟᱯᱟ ᱫᱚ ᱥᱟᱹᱨᱫᱤ ᱢᱟᱦᱟ᱾ ᱟᱪᱪᱷᱟ, ᱜᱟᱯᱟ ᱨᱮᱱᱟᱜ ᱠᱟᱹᱢᱤ ᱦᱚᱨᱟ ᱫᱚ ᱪᱮᱫ ᱠᱚ ᱢᱮᱱᱟᱜᱼᱟ? ᱜᱟᱯᱟ ᱥᱟᱹᱨᱫᱤ ᱢᱟᱦᱟ ᱨᱮ ᱟᱵᱚ ᱡᱟᱦᱟᱸ ᱥᱮᱨᱣᱟ ᱞᱮᱠᱟᱛᱮ ᱡᱟᱦᱟᱸ ᱵᱚᱱ ᱵᱚᱸᱜᱟ ᱵᱩᱨᱩᱜᱼᱟ, ᱚᱱᱠᱟ ᱜᱮ ᱟᱵᱚ ᱱᱚᱰᱮ ᱵᱚᱸᱜᱟ ᱵᱩᱨᱩ ᱦᱩᱭᱩᱜᱼᱟ᱾ ᱦᱮᱸ᱾ ᱚᱱᱟ ᱛᱟᱭᱚᱢ ᱟᱵᱚᱨᱮᱱ ᱱᱮᱣᱛᱟ ᱯᱮᱲᱟ ᱠᱚᱠᱚ ᱦᱤᱡᱩᱜᱼᱟ, ᱩᱱᱠᱩ ᱱᱚᱰᱮ ᱡᱟᱦᱮᱨ ᱨᱮ ᱵᱟᱦᱟ ᱠᱚᱠᱚ ᱟᱛᱟᱝᱟ᱾ ᱟᱪᱪᱷᱟ᱾ ᱟᱨ ᱚᱱᱟ ᱥᱟᱶ ᱛᱮᱦᱮᱧ ᱠᱷᱚᱱ ᱜᱮ ᱛᱟᱦᱮᱱ ᱠᱟᱱᱟ ᱟᱵᱚᱭᱤᱡ ᱵᱤᱱᱛᱤ ᱜᱩᱨᱩ ᱞᱚᱵᱟ ᱢᱩᱨᱢᱩ᱾ ᱟᱪᱪᱷᱟ, ᱛᱤᱱᱨᱮ ᱥᱮᱴᱮᱨᱚᱜᱼᱟ ᱩᱱᱤ ᱫᱚ? ᱩᱱᱤ ᱫᱚ ᱱᱟᱜ ᱠᱷᱟᱱ ᱢᱟᱸᱡᱟᱱ ᱥᱮᱫ ᱮ ᱥᱮᱴᱮᱨᱚᱜᱼᱟ᱾ ᱟᱪᱪᱷᱟ᱾ ᱟᱨ ᱜᱟᱯᱟ ᱡᱮ ᱱᱚᱜᱼᱚᱭ ᱵᱟᱦᱟ ᱟᱛᱟᱝ ᱞᱟᱹᱜᱤᱫ ᱫᱚ ᱚᱠᱚᱭ ᱠᱚᱠᱚ ᱦᱤᱡᱩᱜ ᱠᱟᱱᱟ ᱚᱱᱟ ᱫᱚ? ᱵᱟᱦᱟ ᱟᱛᱟᱝ ᱞᱟᱹᱜᱤᱫ ᱫᱚ ᱟᱵᱚᱨᱮᱱ ᱡᱟᱦᱟᱸᱭ ᱟᱨᱴᱤᱥᱴ ᱠᱚ ᱢᱮᱱᱟᱜ ᱠᱚᱣᱟ, ᱟᱵᱚᱭᱤᱡ ᱥᱤᱝᱨᱟᱹᱭ ᱵᱟᱹᱵᱩ ᱢᱮᱱᱟᱭᱟ, ᱰᱤᱜᱤᱨ ᱵᱤᱴᱤ ᱢᱮᱱᱟᱭᱟ, ᱱᱚᱛᱮ ᱞᱚᱠᱠᱷᱚᱱ ᱢᱩᱨᱢᱩ, ᱞᱚᱠᱠᱷᱚᱱ ᱥᱚᱨᱮᱱ, ᱛᱟᱨᱯᱚᱨᱮ ᱱᱚᱛᱮ ᱟᱵᱚᱭᱤᱡ ᱨᱟᱹᱦᱤ ᱵᱤᱴᱤ ᱢᱮᱱᱟᱭᱟ᱾ ᱟᱪᱪᱷᱟ, ᱱᱚᱜᱼᱚᱭ ᱡᱮ ᱫᱤᱥᱚᱢ ᱢᱟᱜ ᱢᱚᱬᱮ ᱱᱚᱰᱮ ᱯᱮ ᱤᱭᱟᱹ ᱦᱩᱭ ᱦᱚᱪᱚᱭᱮᱫᱟ, ᱪᱮᱫ ᱦᱚᱛᱮᱡ ᱛᱮ, ᱪᱮᱫ ᱚᱠᱟ ᱢᱚᱱᱮ ᱠᱟᱛᱮ? ᱟᱞᱮ ᱞᱮ ᱩᱭᱦᱟᱹᱨ ᱵᱷᱟᱵᱽᱱᱟ ᱟᱠᱟᱫᱟ, ᱪᱚᱱᱫᱨᱚᱠᱳᱱᱟ ᱢᱤᱫᱴᱟᱝ ᱟᱹᱰᱤ ᱧᱩᱛᱩᱢᱟᱱ ᱢᱤᱫᱴᱟᱝ ᱡᱟᱭᱜᱟ ᱠᱟᱱᱟ᱾ ᱟᱞᱮ ᱞᱮ ᱡᱩᱠᱛᱤ ᱛᱟᱞᱟᱛᱮ ᱱᱚᱰᱮ ᱡᱟᱦᱟᱸ ᱠᱚᱞᱮ ᱜᱟᱞᱢᱟᱨᱟᱣ ᱜᱚᱴᱟ ᱟᱠᱟᱫᱟ ᱡᱮ ᱪᱚᱱᱫᱨᱚᱠᱳᱱᱟ ᱨᱳᱰ ᱴᱷᱟᱶ ᱨᱮ ᱢᱤᱫᱴᱟᱝ ᱫᱤᱥᱚᱢ ᱡᱟᱦᱮᱨ ᱫᱚᱨᱠᱟᱨ ᱠᱟᱱᱟ, ᱠᱟᱨᱚᱱ ᱟᱹᱛᱩ ᱫᱤᱥᱚᱢ ᱨᱮ ᱡᱟᱦᱮᱨ ᱠᱤᱪᱷᱩ ᱠᱤᱪᱷᱩ ᱢᱮᱱᱟᱜᱼᱟ, ᱠᱤᱪᱷᱩ ᱠᱤᱪᱷᱩ ᱟᱞᱮ ᱢᱩᱞᱩᱠ ᱨᱮ ᱦᱚᱭᱛᱳ ᱢᱤᱫ ᱵᱟᱨ ᱟᱹᱛᱩ ᱨᱮᱫᱚ ᱵᱟᱹᱱᱩᱜᱼᱟ᱾ ᱛᱚ ᱱᱚᱣᱟ ᱡᱟᱦᱮᱨ ᱛᱟᱞᱟᱛᱮ ᱯᱩᱨᱟᱹ ᱱᱚᱣᱟ ᱵᱩᱜᱽᱲᱤ ᱫᱤᱥᱚᱢ ᱨᱮᱱ ᱥᱟᱱᱟᱢ ᱠᱷᱮᱨᱣᱟᱞ ᱢᱟᱹᱱᱢᱤ ᱢᱟᱹᱡᱷᱤ ᱵᱟᱵᱟ ᱠᱚ ᱢᱤᱫᱴᱟᱝ ᱡᱟᱦᱮᱨ ᱨᱮᱞᱮ ᱡᱩᱢᱤᱫ ᱠᱚᱣᱟ᱾ ᱛᱟᱦᱚᱞᱮ ᱱᱚᱰᱮ ᱫᱚ ᱱᱚᱝᱠᱟᱱ ᱢᱤᱫᱴᱤᱡ ᱠᱟᱹᱢᱤ ᱦᱚᱨᱟ ᱥᱟᱵ ᱟᱠᱟᱱᱟ ᱡᱮ ᱵᱩᱜᱽᱲᱤ ᱫᱤᱥᱚᱢ ᱡᱟᱦᱮᱨ ᱜᱟᱲ ᱨᱮ ᱵᱩᱜᱽᱲᱤ ᱫᱤᱥᱚᱢ ᱨᱮᱱ ᱥᱟᱱᱟᱢ ᱦᱚᱲ ᱠᱚ ᱱᱚᱰᱮ ᱯᱮ ᱡᱩᱢᱤᱫ ᱠᱚ ᱞᱟᱹᱜᱤᱫ᱾ ᱟᱨ ᱮᱠᱫᱚᱢ᱾ ᱤᱱᱟᱹ ᱵᱮᱜᱚᱨ ᱟᱨ ᱪᱮᱫ ᱠᱚᱯᱮ ᱠᱟᱹᱢᱤᱭᱟ? ᱟᱫᱚ ᱯᱚᱨᱮ ᱛᱮᱞᱮ ᱪᱤᱱᱛᱟᱹ ᱵᱷᱟᱵᱽᱱᱟᱭᱟ, ᱚᱱᱟ ᱡᱩᱢᱤᱫ ᱯᱚᱨᱮ ᱱᱚᱣᱟ ᱡᱟᱦᱮᱨ ᱫᱚ ᱵᱚᱸᱜᱟ ᱵᱩᱨᱩ ᱛᱟᱞᱟ ᱛᱮᱜᱮ ᱯᱳᱭᱞᱳ ᱞᱮ ᱡᱩᱢᱤᱫ ᱠᱚᱣᱟ᱾ ᱛᱟᱨᱯᱚᱨᱮ ᱡᱟ ᱟᱵᱚ ᱥᱟᱶᱛᱟ ᱨᱮᱱᱟᱜ ᱠᱟᱹᱢᱤ ᱫᱚ ᱢᱮᱱᱟᱜ ᱜᱮᱭᱟ, ᱚᱱᱠᱟ ᱢᱚᱛᱚ ᱞᱮ ᱠᱟᱹᱢᱤᱭᱟ ᱦᱟᱸᱜ᱾ ᱟᱪᱪᱷᱟ, ᱱᱚᱜᱼᱚᱭ ᱡᱮ ᱱᱚᱣᱟ ᱫᱤᱥᱚᱢ ᱡᱟᱦᱮᱨ ᱜᱟᱲ, ᱱᱚᱣᱟ ᱛᱤᱥ ᱯᱮ ᱵᱮᱨᱮᱫ ᱠᱮᱫ ᱛᱟᱵᱚᱱᱟ? ᱱᱚᱣᱟ ᱫᱚ ᱟᱞᱮ ᱱᱮᱥ ᱜᱮ ᱯᱳᱭᱞᱳ ᱞᱮ ᱪᱤᱱᱛᱟᱹ ᱵᱷᱟᱵᱽᱱᱟ ᱟᱠᱟᱜᱼᱟ᱾ ᱦᱮᱸ᱾ ᱯᱳᱭᱞᱳ ᱵᱮᱨᱮᱫ ᱠᱟᱛᱮ ᱟᱵᱚᱭᱤᱡ ᱵᱤᱱᱛᱤ ᱜᱩᱨᱩ ᱞᱚᱵᱟ ᱢᱩᱨᱢᱩ ᱞᱮ ᱦᱚᱦᱚ ᱟᱛᱮ, ᱩᱱᱤ ᱦᱚᱦᱚ ᱛᱟᱭᱚᱢ ᱱᱚᱰᱮ ᱵᱚᱸᱜᱟ ᱵᱩᱨᱩ ᱞᱮ ᱟᱬᱜᱚ ᱞᱮᱫ ᱠᱚᱣᱟ᱾ ᱩᱱᱠᱩᱣᱟᱜ ᱫᱤᱥ ᱦᱩᱫᱤᱥ ᱛᱮᱜᱮ ᱛᱮᱦᱮᱧ ᱱᱚᱣᱟ ᱡᱟᱦᱮᱨ ᱫᱚᱞᱮ ᱵᱮᱨᱮᱫ ᱟᱠᱟᱫᱟ᱾ ᱱᱚᱜᱼᱚᱭ ᱡᱮ ᱱᱚᱰᱮ ᱦᱟᱸᱜ ᱯᱮ ᱵᱚᱸᱜᱟ ᱵᱩᱨᱩᱭᱮᱫᱟ, ᱱᱚᱰᱮ ᱟᱢᱫᱟ ᱦᱚᱲ ᱦᱟᱸᱜ ᱠᱚ ᱦᱤᱡᱩᱜᱼᱟ, ᱟᱫᱚ ᱚᱠᱟ ᱠᱚᱨᱮᱱ ᱦᱚᱲ ᱠᱚ ᱦᱤᱡᱩᱜᱼᱟ ᱱᱚᱰᱮ? ᱱᱚᱰᱮ ᱫᱚ ᱫᱤᱥᱚᱢ ᱦᱚᱲ, ᱫᱤᱥᱚᱢ ᱨᱮᱱ ᱟᱵᱚ ᱠᱷᱮᱨᱣᱟᱞ ᱵᱚᱭᱦᱟ ᱠᱚᱞᱮ ᱱᱮᱣᱛᱟ ᱟᱠᱟᱫ ᱠᱚᱣᱟ, ᱢᱮᱱᱠᱷᱟᱱ ᱟᱞᱮ ᱵᱩᱜᱽᱲᱤ, ᱡᱟᱦᱟᱸ ᱯᱮᱭᱟ ᱵᱩᱜᱽᱲᱤ, ᱱᱚᱛᱮ ᱠᱮᱥᱯᱩᱨ ᱟᱨ ᱥᱟᱞᱵᱚᱱᱤ ᱟᱨ ᱪᱚᱱᱫᱨᱚᱠᱳᱱᱟ 1, ᱱᱚᱣᱟ ᱢᱚᱬᱮ ᱜᱚᱴᱟᱝ ᱢᱩᱞᱩᱠ ᱨᱮᱱ ᱜᱮ ᱟᱯᱟᱛᱚᱛᱚ ᱟᱞᱮ ᱡᱟᱦᱟᱸ ᱟᱞᱮ ᱢᱚᱪᱟ ᱛᱟᱞᱟ ᱛᱮᱞᱮ ᱱᱮᱣᱛᱟ ᱟᱠᱟᱫ ᱠᱚᱣᱟ᱾ ᱢᱮᱱᱠᱷᱟᱱ ᱫᱤᱥᱚᱢ ᱨᱮᱱ ᱟᱵᱟᱨ ᱠᱷᱮᱨᱣᱟᱞ ᱵᱚᱭᱦᱟ ᱠᱚᱫᱚ ᱟᱞᱮ ᱥᱳᱥᱟᱞ ᱢᱤᱰᱤᱭᱟ ᱛᱟᱞᱟᱛᱮ ᱱᱟᱱᱟ ᱦᱩᱱᱟᱹᱨ ᱛᱮᱱᱟᱜ ᱦᱟᱸᱜ ᱞᱮ ᱱᱮᱣᱛᱟ ᱟᱠᱟᱫ ᱠᱚᱣᱟ᱾ ᱟᱫᱚ ᱚᱱᱟᱜᱮ ᱜᱟᱯᱟ ᱫᱮᱠᱷᱤ ᱛᱤᱱᱟᱹᱜ ᱠᱚ ᱥᱮᱴᱮᱨ ᱠᱟᱛᱮ ᱱᱚᱰᱮ ᱠᱚ ᱥᱟᱹᱠᱷᱤ ᱥᱚᱵᱷᱟᱭ ᱛᱟᱵᱚᱱᱟ, ᱚᱱᱟᱜᱮ ᱧᱮᱞ ᱨᱮᱱᱟᱜ ᱫᱚ᱾ ᱜᱚᱢᱠᱮ, ᱟᱢᱟᱜ ᱧᱩᱛᱩᱢ? ᱤᱧᱟᱹᱜ ᱧᱩᱛᱩᱢ ᱥᱤᱵᱩᱞᱟᱞ ᱢᱩᱨᱢᱩ᱾ ᱟᱢᱟᱜ ᱰᱮᱡᱤᱜᱱᱮᱥᱚᱱ ᱫᱚ? ᱤᱧ ᱫᱚ ᱵᱩᱜᱽᱲᱤ ᱢᱩᱞᱩᱠ ᱨᱤᱱᱤᱡ ᱡᱚᱜᱚ ᱯᱟᱨᱜᱟᱱᱟ ᱠᱟᱹᱱᱟᱹᱧ ᱟᱨ ᱱᱚᱣᱟ ᱠᱚᱢᱤᱴᱤ ᱨᱤᱱᱤᱡ ᱥᱚᱫᱚᱥᱥᱚ, ᱢᱟᱜ ᱢᱚᱬᱮ ᱠᱚᱢᱤᱴᱤ᱾ ᱱᱤᱛᱟᱜ ᱠᱷᱚᱵᱚᱨ ᱫᱚ ᱱᱤᱱ ᱦᱟᱹᱵᱤᱡ ᱜᱮ᱾ ᱱᱤᱛ ᱦᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝ ᱵᱚ ᱥᱟᱵᱥᱠᱨᱟᱭᱤᱵ ᱟᱠᱟᱫ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱟᱱᱟᱢ ᱠᱚᱴᱷᱮᱱ ᱥᱮᱭᱟᱨ ᱛᱟᱵᱚᱱ ᱯᱮ᱾ ᱥᱟᱱᱟᱢ ᱠᱚᱜᱮ ᱱᱟᱯᱟᱭ ᱵᱚᱱ ᱛᱟᱦᱮᱸ ᱠᱚᱜ ᱢᱟ᱾ ᱥᱟᱱᱟᱢ ᱠᱚᱜᱮ ᱟᱨ ᱢᱤᱫ ᱫᱷᱟᱣ ᱥᱟᱹᱜᱩᱱ ᱡᱚᱦᱟᱨ᱾